ᱱᱤᱛᱚᱜ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱫᱚ ᱤᱥᱥᱚᱨ ᱵᱟᱵᱟ ᱟᱭᱟᱜ ᱠᱟᱛᱷᱟ ᱦᱚᱛᱮ ᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱟᱹᱨᱤᱜᱮ ᱫᱤᱱᱟᱹᱢ ᱫᱤᱱ ᱟᱭᱟᱜ ᱠᱟᱛᱷᱟ ᱦᱚᱛᱮ ᱛᱮ ᱢᱤᱫᱴᱮᱱ ᱥᱟᱸᱦᱮᱫ ᱮ ᱮᱢᱟᱵᱚᱱ ᱠᱟᱱᱟ᱾ ᱟᱨ ᱚᱱᱟ ᱥᱟᱸᱦᱮᱫ ᱫᱚ ᱛᱮᱦᱮᱧ ᱟᱵᱚᱣᱟᱜ ᱡᱤᱭᱚᱱ ᱞᱟᱹᱜᱤᱫ ᱢᱤᱫᱴᱮᱱ ᱟᱛᱢᱤᱠ ᱡᱚᱢᱟᱜ ᱥᱮᱫ ᱞᱮᱠᱟᱛᱮ ᱟᱹᱰᱤ ᱫᱟᱲᱮ ᱵᱚᱱ ᱧᱟᱢ ᱮᱫᱟ᱾ ᱮᱱᱛᱮᱫ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱟᱸᱦᱮᱫ ᱛᱤᱱᱟᱹᱜ ᱡᱟᱹᱨᱩᱲ ᱠᱟᱱᱟ, ᱦᱚᱭ ᱛᱤᱱᱟᱹᱜ ᱡᱟᱹᱨᱩᱲ ᱠᱟᱱᱟ, ᱩᱱᱟᱹᱜ ᱜᱮ ᱛᱮᱦᱮᱧ ᱟᱛᱢᱤᱠ ᱡᱚᱢᱟᱜ ᱦᱚᱸ ᱡᱟᱹᱨᱩᱲ ᱠᱟᱱᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱹᱲᱤᱡ ᱜᱟᱛᱮ ᱠᱚ ᱛᱩᱞᱩᱡ ᱛᱟᱦᱮᱸ ᱠᱟᱛᱮ ᱥᱟᱹᱨᱤᱜᱮ ᱢᱤᱫᱴᱮᱡ ᱢᱚᱡᱽ ᱡᱤᱭᱚᱱ ᱵᱟᱹᱲᱤᱡᱚᱜ ᱠᱟᱱᱟ᱾ ᱢᱤᱫᱴᱮᱡ ᱢᱚᱡᱽ ᱡᱤᱱᱤᱥ ᱛᱮᱦᱮᱧ ᱪᱤᱠᱟᱛᱮ ᱵᱟᱹᱲᱤᱡᱚᱜ ᱠᱟᱱᱟ, ᱱᱚᱣᱟ ᱵᱟᱵᱚᱫ ᱨᱮ ᱪᱮᱫ ᱟᱢᱮᱢ ᱦᱩᱫᱤᱥ ᱞᱮᱜᱟᱣ ᱠᱟᱜᱼᱟ? ᱪᱮᱫ ᱛᱮᱦᱮᱧ ᱟᱢᱮᱢ ᱦᱩᱫᱤᱥ ᱞᱮᱜᱟᱣ ᱠᱟᱜᱼᱟ ᱢᱤᱫᱴᱮᱡ ᱢᱚᱡᱽ ᱡᱤᱭᱚᱱ? ᱡᱟᱦᱟᱱᱟᱜ ᱜᱮ ᱧᱮᱞ ᱵᱚᱱ, ᱚᱲᱟᱜ ᱨᱮ ᱢᱤᱫᱴᱮᱡ ᱪᱟᱦᱮ ᱯᱤᱴᱷᱟᱹᱭ ᱢᱮ, ᱚᱱᱟ ᱫᱚᱦᱚ ᱠᱟᱢ, ᱟᱭᱢᱟ ᱫᱤᱱ ᱵᱟᱫᱮᱢ ᱧᱮᱞ ᱮᱫᱟ ᱚᱱᱟ ᱵᱟᱹᱲᱤᱡᱚᱜ ᱠᱟᱱᱟ᱾ ᱡᱟᱦᱟᱱᱟᱜ ᱜᱮ ᱚᱱᱟ ᱥᱚᱵᱽᱡᱤ ᱥᱮ ᱩᱛᱩ ᱵᱮᱱᱟᱣ ᱢᱮ, ᱚᱱᱟ ᱵᱟᱨ ᱫᱤᱱ ᱵᱟᱫᱮᱢ ᱧᱮᱞ ᱮᱫᱟ ᱵᱟᱹᱲᱤᱡᱚᱜ ᱠᱟᱱᱟ᱾ ᱪᱮᱫᱟᱜ? ᱚᱱᱟ ᱢᱟ ᱢᱚᱡᱽ ᱜᱮ ᱛᱟᱦᱮᱸ ᱠᱟᱱ, ᱚᱱᱟ ᱢᱟ ᱢᱚᱡᱽ ᱜᱮ ᱛᱟᱦᱮᱸ ᱠᱟᱱ, ᱚᱱᱟ ᱵᱟᱹᱲᱤᱡᱚᱜ ᱠᱟᱱᱟ᱾ ᱫᱟᱠᱟᱭ ᱫᱟᱵᱚᱱ, ᱚᱱᱟ ᱵᱟᱨ ᱫᱤᱱ ᱵᱟᱫᱽ ᱨᱮᱢ ᱧᱮᱞ ᱮᱫᱟ ᱞᱤᱴᱤᱜ ᱠᱟᱱᱟ ᱟᱨ ᱚᱱᱟ ᱵᱟᱹᱲᱤᱡᱚᱜ ᱠᱟᱱᱟ᱾ ᱯᱨᱚᱛᱮᱠ ᱡᱤᱱᱤᱥ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱵᱚᱱ ᱧᱮᱞᱮᱫ ᱠᱟᱱ ᱥᱮ ᱟᱵᱚ ᱴᱷᱮᱡ ᱚᱱᱟ ᱢᱮᱱᱟᱜ, ᱚᱱᱟ ᱡᱤᱱᱤᱥ ᱫᱚ ᱵᱟᱹᱲᱤᱡᱚᱜ ᱠᱟᱱᱟ᱾ ᱢᱚᱡᱽ ᱡᱤᱱᱤᱥ ᱢᱚᱡᱽ ᱜᱮ ᱛᱟᱦᱮᱱ ᱠᱟᱱᱟ, ᱚᱱᱟ ᱛᱷᱚᱲᱟ ᱫᱤᱱ ᱵᱟᱫᱽ ᱵᱚᱱ ᱧᱮᱞ ᱮᱫᱟ ᱵᱟᱹᱲᱤᱡᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱛᱮ ᱛᱮᱦᱮᱧ ᱯᱩᱥᱴᱟᱹᱣ ᱛᱮ ᱵᱟᱰᱟᱭᱚᱜ ᱠᱟᱱᱟ ᱡᱮ ᱠᱤ ᱚᱱᱟ ᱵᱟᱹᱲᱤᱡ ᱫᱚ ᱩᱱᱤ ᱢᱚᱡᱽ ᱛᱟᱭᱱᱚᱢ ᱛᱟᱭᱱᱚᱢ ᱛᱮᱭ ᱫᱟᱬᱟ ᱵᱟᱲᱟᱭ ᱠᱟᱱᱟ, ᱩᱱᱤ ᱢᱚᱡᱽ ᱛᱟᱭᱱᱚᱢ ᱛᱟᱭᱱᱚᱢ ᱛᱮᱭ ᱯᱟᱸᱡᱟ ᱵᱟᱲᱟᱭᱮᱫᱮ ᱠᱟᱱᱟ᱾ ᱟᱨ ᱩᱱᱤ ᱢᱚᱡᱽ ᱨᱮ ᱛᱤᱱ ᱡᱚᱠᱷᱚᱱ ᱩᱱᱤ ᱵᱟᱹᱲᱤᱡ ᱫᱚ ᱟᱡ ᱮ ᱟᱠᱨᱚᱢᱚᱱᱟ ᱥᱮ ᱮᱥᱮᱫᱮᱭᱟ ᱟᱨ ᱚᱸᱰᱮᱭ ᱨᱟᱡᱚᱜᱼᱟ, ᱢᱮᱛᱟᱜ ᱢᱮ ᱩᱱᱤ ᱢᱚᱡᱽ ᱡᱤᱱᱤᱥ ᱛᱮᱫ ᱚᱸᱰᱮᱭ ᱵᱟᱹᱲᱤᱡᱟ᱾ ᱢᱮᱛᱟᱜ ᱢᱮ ᱩᱱᱤ ᱵᱟᱹᱲᱤᱡ ᱚᱠᱚᱭ ᱢᱮᱱᱟᱭ, ᱩᱱᱤ ᱵᱟᱹᱲᱤᱡ ᱫᱚ ᱩᱱᱤ ᱢᱚᱡᱽ ᱛᱟᱭᱱᱚᱢ ᱛᱟᱭᱱᱚᱢ ᱛᱮ ᱜᱚᱴᱟᱭ ᱯᱟᱸᱡᱟᱭᱮᱫᱮ ᱠᱟᱱᱟ, ᱜᱚᱴᱟᱭ ᱯᱟᱸᱡᱟᱭᱮᱫᱮ ᱠᱟᱱᱟ, ᱡᱟᱦᱟᱸ ᱥᱮᱫ ᱜᱮ ᱩᱱᱤ ᱪᱟᱞᱟᱜ ᱠᱟᱱᱟ, ᱡᱟᱦᱟᱸ ᱥᱮᱫ ᱜᱮ ᱩᱱᱤ ᱪᱟᱞᱟᱜ ᱠᱟᱱᱟ, ᱡᱟᱦᱟᱸ ᱴᱷᱮᱡ ᱜᱮ ᱚᱸᱰᱮᱭ ᱛᱟᱦᱮᱱ ᱠᱟᱱᱟ, ᱛᱷᱚᱲᱟ ᱜᱟᱱ ᱥᱟᱺᱜᱤᱧ ᱨᱮ ᱩᱱᱤ ᱵᱟᱹᱲᱤᱡ ᱦᱚᱸᱭ ᱛᱟᱦᱮᱱ ᱠᱟᱱᱟ᱾ ᱟᱨ ᱚᱸᱰᱮ ᱩᱱᱤ ᱟᱹᱛ ᱟᱨ ᱚᱠᱛᱮᱭ ᱧᱟᱢ ᱞᱮᱠᱷᱟᱡ ᱜᱮ ᱩᱱᱤ ᱫᱚᱭ ᱵᱟᱹᱲᱤᱡ ᱮᱫᱮ ᱠᱟᱱᱟ᱾ ᱛᱮᱦᱮᱧ ᱱᱚᱣᱟ ᱫᱷᱚᱨᱚᱢ ᱨᱮᱭᱟᱜ ᱡᱤᱭᱚᱱ, ᱛᱮᱦᱮᱧ ᱱᱚᱣᱟ ᱫᱮᱣᱟ ᱥᱮᱣᱟ ᱨᱮᱭᱟᱜ ᱡᱤᱭᱚᱱ ᱦᱚᱸ ᱚᱱᱠᱟᱱᱟᱜ ᱠᱟᱱᱟ᱾ ᱛᱮᱦᱮᱧ ᱱᱚᱣᱟ ᱠᱚᱭ ᱡᱚᱝ ᱨᱮᱭᱟᱜ ᱡᱤᱭᱚᱱ ᱦᱚᱸ ᱚᱱᱠᱟᱱᱟᱜ ᱠᱟᱱᱟ᱾ ᱡᱩᱫᱤ ᱟᱢ ᱠᱚᱭ ᱡᱚᱝ, ᱛᱮᱦᱮᱧ ᱤᱥᱚᱨᱟᱜ ᱠᱟᱛᱷᱟ ᱠᱚ ᱟᱢᱮᱢ ᱦᱤᱲᱤᱧ ᱞᱮᱠᱷᱟᱡ, ᱛᱮᱦᱮᱧ ᱟᱢᱮᱢ ᱢᱮᱱᱫᱟ, "ᱥᱚᱱᱚᱛ ᱡᱤᱭᱚᱱᱤᱧ ᱠᱷᱮᱢᱟᱣᱫᱟ, ᱜᱤᱨᱡᱟᱹ ᱨᱮᱭᱟᱜ ᱫᱮᱣᱟ ᱥᱮᱣᱟ ᱡᱤᱭᱚᱱᱤᱧ ᱠᱷᱮᱢᱟᱣᱫᱟ, ᱡᱟᱣᱜᱮ ᱤᱥᱚᱨᱤᱧ ᱜᱩᱱᱢᱟᱱᱟᱣ ᱰᱚᱵᱚᱜ ᱡᱚᱦᱟᱨᱟᱭ ᱠᱟᱱᱟ, ᱡᱟᱣᱜᱮ ᱤᱥᱚᱨᱤᱧ ᱥᱟᱨᱦᱟᱣᱫᱮ ᱠᱟᱱᱟ, ᱡᱟᱣᱜᱮ ᱜᱩᱦᱟ ᱠᱚᱧ ᱞᱟᱹᱭᱫᱟ, ᱡᱟᱣᱜᱮ ᱫᱟᱱ ᱠᱚᱧ ᱮᱢᱫᱟ", ᱢᱮᱱᱠᱷᱟᱱ ᱢᱤᱫᱴᱤᱡ ᱢᱚᱡᱽ ᱡᱤᱭᱚᱱ ᱡᱩᱫᱤ ᱤᱥᱚᱨ ᱫᱮᱣᱟ ᱥᱮᱣᱟ ᱨᱮ ᱫᱤᱱᱟᱹᱢ ᱫᱤᱱ ᱩᱱᱤᱭᱟᱜ ᱠᱟᱛᱷᱟ ᱠᱚ ᱵᱟᱢ ᱫᱤᱥᱟᱹᱭᱮᱫ ᱠᱟᱱ ᱠᱷᱟᱡ, ᱟᱢ ᱫᱚ ᱩᱱᱤ ᱵᱟᱹᱲᱤᱡ, ᱚᱱᱟ ᱵᱮᱥᱟᱯᱷᱟ ᱛᱮᱫ, ᱚᱱᱟ ᱵᱟᱹᱲᱤᱡᱟᱜ ᱛᱮ, ᱚᱱᱟ ᱟᱥᱩᱫᱷ ᱚᱠᱟ ᱡᱤᱱᱤᱥ ᱠᱟᱱ, ᱚᱱᱟ ᱵᱟᱹᱲᱤᱡᱟᱜ ᱡᱤᱱᱤᱥ ᱛᱮᱫ, ᱚᱱᱟ ᱟᱥᱩᱫᱷ ᱚᱠᱟ ᱠᱟᱱ, ᱚᱱᱟ ᱫᱚ ᱚᱱᱟ ᱟᱢᱟᱜ ᱡᱤᱭᱚᱱ ᱨᱮ ᱦᱤᱡᱩᱜ ᱠᱟᱱᱟ ᱟᱨ ᱩᱱᱤ ᱫᱚ ᱚᱸᱰᱮ ᱨᱟᱡᱚᱜ ᱠᱟᱱᱟ ᱟᱨ ᱚᱱᱟ ᱡᱤᱭᱚᱱ ᱫᱚ ᱵᱟᱹᱲᱤᱡᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱨᱮ ᱟᱢᱮᱢ ᱵᱟᱰᱟᱭᱟ ᱛᱮᱦᱮᱧ ᱪᱮᱫ ᱞᱮᱠᱟ ᱱᱚᱣᱟ ᱢᱚᱡᱽ ᱡᱤᱭᱚᱱ ᱠᱷᱮᱢᱟᱣ ᱞᱟᱹᱜᱤᱫ ᱥᱮ ᱢᱤᱫᱴᱤᱡ ᱥᱚᱱᱚᱛ ᱡᱤᱭᱚᱱ ᱠᱷᱮᱢᱟᱣ ᱞᱟᱹᱜᱤᱫ ᱫᱚ ᱪᱮᱫ ᱠᱷᱚᱡ ᱢᱤᱫᱴᱮᱱ ᱟᱞᱟᱝ ᱪᱮᱫ ᱵᱚᱞᱮ ᱥᱚᱱᱚᱛ ᱜᱮᱛᱮ ᱛᱮᱦᱮᱧ ᱚᱱᱟ ᱠᱷᱚᱡ ᱢᱤᱫᱴᱮᱱ ᱩᱥᱠᱩᱨᱟᱜ ᱞᱟᱝ ᱧᱟᱢᱟ ᱥᱮ ᱩᱥᱠᱩᱨᱟᱜ ᱟᱵᱚ ᱵᱚᱱ ᱧᱟᱢᱟ, ᱡᱮ ᱠᱤ ᱟᱵᱚ ᱥᱚᱱᱚᱛ ᱜᱮ ᱛᱟᱦᱮᱱ ᱦᱩᱭᱩᱜ ᱛᱟᱵᱚᱱ᱾ ᱪᱮᱫ ᱵᱚᱞᱮ ᱥᱚᱱᱚᱛ ᱜᱮᱛᱮ ᱛᱮᱦᱮᱧ? ᱟᱫᱚ ᱥᱚᱥᱛᱚᱨ ᱱᱚᱣᱟ ᱵᱟᱵᱚᱛ ᱨᱮ ᱪᱮᱫ ᱟᱵᱚᱭ ᱢᱮᱛᱟᱵᱚᱱ ᱠᱟᱱᱟ? ᱥᱚᱱᱚᱛ ᱥᱚᱥᱛᱚᱨ ᱯᱩᱛᱷᱤ ᱛᱮᱦᱮᱧ ᱵᱟᱭᱵᱮᱞ ᱟᱵᱚ ᱪᱮᱫ ᱮ ᱢᱮᱛᱟᱵᱚᱱ ᱠᱟᱱᱟ? ᱱᱚᱣᱟ ᱵᱷᱤᱰᱤᱭᱳ ᱨᱮ ᱛᱮᱦᱮᱧ ᱯᱩᱥᱴᱟᱹᱣ ᱛᱮᱧ ᱞᱟᱹᱭ ᱵᱚᱱᱟ ᱡᱮ ᱠᱤ ᱛᱮᱦᱮᱧ ᱪᱮᱫᱟᱜ ᱟᱵᱚ ᱥᱚᱱᱚᱛ ᱛᱟᱦᱮᱱ ᱦᱩᱭᱩᱜ ᱛᱟᱵᱚᱱᱟ, ᱪᱮᱫᱟᱜ ᱥᱚᱱᱚᱛ ᱛᱟᱦᱮᱱ ᱦᱩᱭᱩᱜ ᱛᱟᱵᱚᱱᱟ᱾ ᱟᱨ ᱥᱚᱱᱚᱛ ᱡᱩᱫᱤ ᱟᱢ ᱵᱟᱢ ᱛᱟᱦᱮᱱ ᱠᱟᱱ ᱠᱷᱟᱡ, ᱪᱤᱠᱟᱛᱮ ᱵᱟᱹᱲᱤᱡᱟᱜ ᱟᱢᱟᱜ ᱡᱤᱭᱚᱱ ᱨᱮ ᱦᱤᱡᱩᱜ ᱠᱟᱱᱟ ᱟᱨ ᱚᱱᱟ ᱫᱚᱭ ᱨᱟᱡᱽ ᱫᱟ᱾ ᱥᱚᱱᱚᱛ ᱥᱚᱥᱛᱚᱨ ᱯᱩᱛᱷᱤ ᱵᱟᱭᱵᱮᱞ ᱨᱮ ᱱᱚᱣᱟ ᱦᱚᱸᱭ ᱢᱮᱱᱫᱟ, ᱡᱩᱫᱤ ᱟᱢᱟᱜ ᱢᱚᱡᱽ ᱪᱟᱹᱞᱤ ᱪᱚᱞᱚᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱮᱱᱟᱜ ᱠᱷᱟᱡ, ᱟᱨ ᱡᱩᱫᱤ ᱵᱟᱹᱲᱤᱡ ᱜᱟᱛᱮ ᱠᱚ ᱛᱩᱞᱩᱡ ᱟᱢᱮᱢ ᱜᱟᱛᱮᱜ ᱠᱟᱱ ᱠᱷᱟᱡ, ᱛᱚᱵᱮ ᱟᱢᱟᱜ ᱢᱚᱡᱽ ᱪᱟᱹᱞᱤ ᱪᱚᱞᱚᱱ ᱫᱚ ᱩᱱᱠᱩ ᱵᱟᱹᱲᱤᱡ ᱜᱟᱛᱮ ᱫᱚᱠᱚ ᱵᱟᱹᱲᱤᱡ ᱛᱟᱢᱟ ᱟᱨ ᱵᱟᱹᱲᱤᱡ ᱥᱮᱫ ᱠᱚ ᱟᱹᱭᱩᱨ ᱢᱮᱭᱟ᱾ ᱵᱟᱹᱲᱤᱡ ᱵᱟᱹᱲᱤᱡᱟᱜ ᱨᱚᱲ, ᱵᱟᱹᱲᱤᱡ ᱵᱟᱹᱲᱤᱡᱟᱜ ᱦᱩᱫᱤᱥ, ᱵᱟᱹᱲᱤᱡ ᱵᱟᱹᱲᱤᱡᱟᱜ ᱱᱚᱡᱚᱨ, ᱵᱟᱹᱲᱤᱡ ᱵᱟᱹᱲᱤᱡ ᱡᱟᱭᱜᱟ ᱛᱮ ᱫᱟᱬᱟᱱ, ᱦᱟᱱᱛᱮ ᱱᱟᱛᱮ ᱫᱟᱬᱟᱱ, ᱦᱟᱱᱟ ᱱᱚᱣᱟ ᱧᱮᱞ, ᱵᱟᱹᱲᱤᱡᱟᱜ ᱠᱚᱢᱮᱱᱴ, ᱵᱟᱹᱲᱤᱡ ᱨᱚᱲ, ᱟᱨ ᱚᱱᱠᱟ ᱞᱮᱠᱟ ᱵᱟᱹᱲᱤᱡ ᱡᱚᱢ ᱧᱩ, ᱚᱱᱠᱟ ᱞᱮᱠᱟ ᱫᱷᱟᱹᱨᱛᱤ ᱨᱮ ᱛᱮᱦᱮᱧ ᱛᱤᱱᱟᱹᱜ ᱵᱟᱹᱲᱤᱡᱟᱜ ᱢᱮᱱᱟᱜᱼᱟ, ᱚᱱᱠᱟ ᱥᱮᱫ ᱟᱢᱮ ᱟᱹᱭᱩᱨ ᱢᱮᱭᱟ ᱟᱨ ᱟᱢ ᱨᱮᱫᱚ ᱚᱱᱟ ᱵᱟᱹᱲᱤᱡ ᱜᱮ ᱨᱟᱡᱚᱜᱼᱟ ᱟᱨ ᱟᱢ ᱦᱚᱸ ᱢᱤᱫᱴᱮᱱ ᱵᱟᱹᱲᱤᱡ ᱦᱚᱲᱮᱢ ᱦᱩᱭᱩᱜᱼᱟ᱾ ᱟᱨ ᱵᱟᱹᱲᱤᱡ ᱨᱮᱭᱟᱜ ᱠᱩᱲᱟᱹᱭ ᱛᱮᱫ ᱫᱚ ᱟᱹᱰᱤ ᱵᱟᱹᱲᱤᱡᱟᱜ ᱠᱟᱱᱟ, ᱫᱩᱠ ᱟᱨ ᱦᱟᱨᱠᱮᱛ ᱟᱨ ᱥᱟᱥᱮᱛ ᱠᱟᱱᱟ᱾ ᱠᱚᱥᱴᱚ ᱛᱮᱢ ᱪᱟᱵᱩᱱᱚᱜᱼᱟ, ᱡᱟᱞᱡᱟᱞᱟᱜ ᱟᱢ, ᱱᱚᱨᱚᱠ ᱨᱮᱭᱟᱜ ᱚᱱᱟ ᱥᱮᱸᱜᱮᱞ ᱠᱩᱸᱰ ᱨᱮᱢ ᱡᱟᱞᱡᱟᱞᱟᱜᱼᱟ᱾ ᱟᱫᱚ ᱱᱚᱣᱟ ᱵᱷᱤᱰᱤᱭᱳ ᱫᱮᱞᱟ ᱞᱟᱦᱟ ᱥᱮᱫ ᱧᱮᱞ ᱞᱟᱦᱟᱨᱮ ᱱᱚᱣᱟ ᱜᱤᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱵᱚᱭᱦᱟ ᱢᱤᱥᱨᱟ ᱠᱚ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱵᱟᱭᱵᱮᱞ ᱨᱮᱭᱟᱜ ᱠᱟᱛᱷᱟ ᱠᱚ ᱢᱟᱱᱚᱛᱮᱫ ᱠᱟᱱ᱾ ᱟᱨ ᱟᱸᱫᱷᱟ ᱛᱮ ᱱᱚᱣᱟ ᱵᱷᱤᱰᱤᱭᱳ ᱡᱩᱫᱤ ᱟᱢ ᱧᱮᱞᱮᱫ ᱠᱟᱱ ᱠᱷᱟᱱ ᱟᱨ ᱤᱥᱥᱚᱨ ᱵᱟᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱵᱟᱭᱵᱮᱞ ᱨᱮᱭᱟᱜ ᱠᱟᱛᱷᱟ ᱠᱚ ᱵᱟᱢ ᱵᱤᱥᱣᱟᱹᱥᱟᱜ ᱠᱟᱱᱟ, ᱛᱚᱵᱮ ᱟᱢ ᱴᱷᱮᱡ ᱱᱮᱦᱚᱨ ᱢᱮᱱᱟᱜᱼᱟ, ᱢᱟ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱠᱚ ᱚᱪᱚᱜ ᱢᱮ ᱱᱤᱛ ᱜᱮ, ᱟᱞᱚᱢ ᱧᱮᱞᱟ, ᱮᱱᱛᱮ ᱟᱢ ᱞᱟᱹᱜᱤᱫ ᱫᱚ ᱵᱟᱝ ᱠᱟᱱᱟ᱾ ᱮᱱᱛᱮᱫ ᱤᱥᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ ᱠᱟᱱᱟ᱾ ᱚᱱᱟ ᱛᱟᱨᱣᱟᱲᱤ ᱫᱚ ᱟᱹᱰᱤ ᱰᱮᱧᱡᱟᱨ ᱜᱮᱭᱟ, ᱟᱹᱰᱤ ᱠᱷᱟᱛᱟᱨᱱᱟᱠ ᱜᱮᱭᱟ᱾ ᱚᱱᱟᱛᱮᱢ ᱜᱷᱟᱹᱞ ᱞᱮᱱᱠᱷᱟᱡ ᱟᱢ ᱫᱚ ᱟᱨ ᱚᱠᱟ ᱢᱟᱨᱦᱟᱢ ᱯᱟᱹᱴᱤ ᱜᱮ ᱵᱟᱭ ᱠᱟᱹᱢᱤᱭᱟ, ᱚᱠᱟ ᱨᱟᱱ ᱜᱮ ᱚᱸᱰᱮ ᱫᱚ ᱵᱟᱭ ᱠᱟᱹᱢᱤᱭᱟ᱾ ᱚᱱᱟ ᱤᱭᱟᱹᱛᱮ ᱛᱮᱦᱮᱧ ᱥᱟᱯᱷᱟ ᱢᱚᱱ ᱠᱟᱛᱮ ᱧᱮᱞ ᱢᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱚᱠᱟ ᱫᱚ 24 ᱜᱷᱚᱱᱴᱟ ᱠᱚᱭᱡᱚᱝ ᱨᱮᱭᱟᱜ ᱥᱮᱣᱟ ᱫᱮᱣᱟ ᱪᱟᱞᱟᱜ ᱠᱟᱱ, ᱱᱚᱣᱟ ᱴᱤᱢ ᱨᱮ ᱡᱩᱫᱤ ᱵᱟᱢ ᱡᱚᱲᱟᱣ ᱠᱟᱱ ᱠᱷᱟᱡ, ᱧᱮᱞᱚᱜ ᱠᱟᱱ ᱱᱚᱣᱟ ᱱᱚᱢᱵᱚᱨ ᱨᱮ ᱢᱟ ᱥᱚᱢᱯᱚᱨᱠ ᱢᱮ ᱟᱨ ᱟᱞᱮᱨᱮᱱ ᱠᱚ ᱛᱩᱞᱩᱡ ᱜᱟᱞᱢᱟᱨᱟᱣ ᱢᱮ᱾ ᱛᱮᱦᱮᱧ ᱱᱚᱣᱟ ᱴᱤᱢ ᱨᱮ ᱪᱮᱫ ᱞᱮᱠᱟ ᱡᱚᱲᱟᱜ ᱦᱩᱭᱩᱜᱼᱟ ᱟᱨ ᱠᱚᱭᱡᱚᱝ ᱚᱱᱟ 24 ᱜᱷᱚᱱᱴᱟ ᱯᱩᱨᱟᱹ ᱵᱚᱪᱷᱚᱨ ᱨᱮᱭᱟᱜ ᱠᱚᱭᱡᱚᱝ ᱨᱮ ᱥᱮᱞᱮᱫᱚᱜ ᱦᱩᱭᱩᱜᱼᱟ, ᱪᱮᱫ ᱠᱚ ᱪᱮᱫ ᱠᱟᱱᱟ ᱱᱤᱭᱚᱢ, ᱚᱱᱟ ᱵᱟᱵᱚᱛ ᱨᱮ ᱟᱢ ᱦᱚᱸ ᱵᱟᱰᱟᱭ ᱢᱮ᱾ ᱟᱨ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱢᱤᱫ ᱢᱚᱱ ᱛᱮ ᱥᱟᱵᱥᱠᱨᱟᱭᱤᱵ ᱢᱮ᱾ ᱤᱥᱥᱚᱨᱟᱜ ᱠᱟᱛᱷᱟ ᱠᱚ ᱡᱟᱣᱜᱮᱢ ᱵᱟᱰᱟᱭᱟ ᱟᱨ ᱚᱱᱟ ᱠᱟᱛᱷᱟ ᱦᱚᱛᱮ ᱛᱮ ᱟᱢᱟᱜ ᱡᱤᱭᱚᱱ ᱫᱚ ᱵᱟᱝ ᱵᱮᱨᱵᱟᱫᱚᱜᱼᱟ, ᱢᱤᱫᱴᱮᱡ ᱢᱚᱡᱽ ᱦᱚᱲᱮᱢ ᱦᱩᱭᱩᱜᱼᱟ ᱟᱨ ᱡᱤᱛᱟᱹᱣ ᱟᱠᱟᱱ ᱡᱤᱭᱚᱱ ᱦᱩᱭᱩᱜ ᱛᱟᱢᱟ, ᱟᱹᱰᱤ ᱵᱷᱟᱹᱜᱤ ᱪᱟᱹᱞᱤ ᱪᱚᱞᱚᱱ ᱟᱢᱟᱜ ᱡᱤᱭᱚᱱ ᱨᱮ ᱦᱩᱭᱩᱜ ᱛᱟᱢᱟ᱾ ᱤᱥᱥᱚᱨ ᱛᱩᱞᱩᱡ ᱮᱢ ᱥᱩᱨ ᱫᱟᱲᱮᱭᱟᱜᱼᱟ, ᱤᱥᱥᱚᱨ ᱛᱩᱞᱩᱡ ᱟᱢ ᱠᱚᱭᱡᱚᱝ ᱨᱮᱢ ᱢᱤᱫᱚᱜᱼᱟ ᱟᱨ ᱟᱢᱟᱜ ᱵᱤᱥᱣᱟᱹᱥ ᱟᱢᱟᱜ ᱜᱷᱟᱨᱚᱸᱡᱽ ᱞᱟᱹᱜᱤᱫ ᱱᱤᱱᱟᱹᱜ ᱦᱩᱭᱩᱜᱼᱟ, ᱤᱥᱥᱚᱨ ᱵᱟᱵᱟ ᱟᱢᱟᱜ ᱜᱷᱟᱨᱚᱸᱡᱽ ᱞᱟᱹᱜᱤᱫ ᱟᱹᱰᱤ ᱢᱟᱨᱟᱝ ᱮ ᱠᱟᱹᱢᱤᱭᱟ᱾ ᱫᱮᱞᱟ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱵᱚᱱ ᱧᱮᱞᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱱ ᱢᱟᱨᱟᱝ ᱫᱷᱟᱹᱨᱛᱤ ᱛᱟᱲᱟᱢ ᱴᱩᱸᱰᱟᱹ ᱨᱮ ᱛᱮᱦᱮᱧ ᱫᱚ ᱤᱥᱥᱚᱨ ᱟᱵᱚᱭ ᱫᱚᱦᱚ ᱟᱠᱟᱫ ᱵᱚᱱᱟ, ᱟᱭᱟᱜ ᱩᱨᱜᱟᱹᱱ ᱢᱩᱴᱷᱟᱹᱱ ᱛᱮ ᱵᱮᱱᱟᱣ ᱟᱠᱟᱫ ᱵᱚᱱᱟ ᱟᱨ ᱟᱹᱰᱤ ᱫᱩᱞᱟᱹᱲ ᱛᱮᱦᱮᱧ ᱟᱵᱚᱭ ᱮᱢ ᱠᱟᱣᱟᱫ ᱵᱚᱱᱟ᱾ ᱢᱮᱱᱠᱷᱟᱱ ᱤᱥᱥᱚᱨᱟᱜ ᱫᱩᱞᱟᱹᱲ ᱠᱷᱚᱡ ᱵᱚᱱ ᱥᱟᱺᱜᱤᱧᱚᱜ ᱠᱟᱱ ᱠᱷᱟᱡ, ᱩᱱᱤ ᱜᱩᱱ ᱢᱟᱱᱟᱣ ᱰᱚᱵᱚᱜ ᱡᱚᱦᱟᱨ ᱵᱚᱱ ᱵᱟᱹᱜᱤᱭᱮᱫ ᱠᱟᱱ ᱠᱷᱟᱡ, ᱥᱚᱭᱛᱟᱱ ᱚᱠᱚᱭ ᱫᱚ ᱟᱵᱚᱣᱟᱜ ᱡᱤᱭᱚᱱ ᱨᱮ ᱡᱟᱱᱟᱢ ᱦᱤᱞᱳᱜ ᱠᱷᱚᱡ ᱟᱵᱚ ᱡᱟᱣᱜᱮ ᱯᱟᱸᱡᱟ ᱵᱟᱲᱟᱭᱮᱫ ᱵᱚᱱ ᱠᱟᱱᱟ ᱟᱨ ᱟᱵᱚ ᱛᱩᱞᱩᱡ ᱟᱵᱚ ᱛᱟᱭᱱᱚᱢ ᱛᱟᱭᱱᱚᱢ ᱛᱮᱭ ᱛᱟᱦᱮᱱ ᱠᱟᱱᱟ᱾ ᱛᱤᱱᱨᱮ ᱤᱥᱥᱚᱨᱟᱜ ᱠᱟᱛᱷᱟ ᱠᱷᱚᱡ, ᱤᱥᱥᱚᱨᱟᱜ ᱫᱮᱣᱟ ᱥᱮᱣᱟ ᱠᱷᱚᱡ, ᱤᱥᱥᱚᱨᱟᱜ ᱚᱱᱟ ᱥᱚᱱᱚᱛ ᱛᱮᱫ ᱠᱷᱚᱡ ᱟᱵᱚᱣᱟᱜ ᱢᱚᱱ ᱠᱚ ᱥᱟᱺᱜᱤᱧᱚᱜ ᱠᱟᱱᱟ, ᱛᱚᱵᱮ ᱥᱚᱭᱛᱟᱱ ᱫᱚ ᱚᱸᱰᱮᱭ ᱥᱩᱨᱩᱜ ᱠᱟᱱᱟ ᱟᱨ ᱟᱵᱚᱨᱮ ᱨᱟᱡᱚᱜ ᱠᱟᱱᱟ ᱟᱨ ᱟᱵᱚ ᱫᱚ ᱱᱚᱣᱟ ᱫᱷᱟᱹᱨᱛᱤ ᱠᱷᱚᱡ ᱵᱤᱸᱰᱟᱣ ᱤᱫᱤᱭᱮᱫ ᱵᱚᱱ ᱠᱟᱱᱟ ᱟᱨ ᱟᱵᱚᱣᱟᱜ ᱡᱤᱭᱚᱱ ᱫᱚ ᱱᱚᱨᱚᱠ ᱨᱮ ᱛᱟᱦᱮᱱ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱥᱚᱥᱛᱚᱨ ᱨᱮᱭᱟᱜ ᱢᱤᱫᱴᱮᱡ ᱯᱟᱴ ᱵᱚᱱ ᱯᱟᱲᱦᱟᱣ ᱞᱮᱠᱷᱟᱡ, ᱯᱟᱹᱦᱤᱞ ᱯᱟᱛᱨᱟᱥ ᱟᱨ ᱯᱟᱹᱦᱤᱞ ᱦᱟᱹᱴᱤᱧ ᱟᱨ ᱯᱟᱲᱦᱟᱣ ᱛᱮᱫᱚ 15 ᱟᱨ 16 ᱠᱟᱹᱞᱤ ᱵᱚᱱ ᱯᱟᱲᱦᱟᱣᱟ᱾ ᱚᱸᱰᱮᱭ ᱢᱮᱱᱫᱟ, ᱢᱮᱱᱠᱷᱟᱱ ᱦᱚᱦᱚ ᱟᱠᱟᱫ ᱯᱮᱭᱤᱡ ᱮ ᱥᱚᱱᱚᱛ ᱠᱟᱱ ᱞᱮᱠᱟ ᱟᱯᱮ ᱦᱚᱸ ᱡᱚᱛᱚ ᱪᱟᱹᱞ ᱪᱚᱞᱚᱱ ᱨᱮ ᱥᱚᱱᱚᱛ ᱦᱩᱭᱩᱜ ᱯᱮ᱾ ᱢᱮᱱᱫᱟᱭ, ᱟᱯᱮ ᱨᱮᱱ ᱩᱱᱤ ᱚᱠᱚᱭ ᱦᱚᱦᱚ ᱠᱟᱜ ᱯᱮ, ᱢᱮᱛᱟᱜ ᱢᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱦᱚ ᱠᱟᱜ ᱵᱚᱱᱟ, ᱟᱫᱚ ᱩᱱᱤ ᱫᱚᱭ ᱥᱚᱱᱚᱛ ᱠᱟᱱ ᱜᱮᱛᱮ ᱡᱚᱛᱚ ᱪᱟᱞ ᱪᱚᱞᱚᱱ ᱨᱮ ᱛᱮᱦᱮᱧ ᱡᱚᱛᱚ ᱨᱚᱠᱚᱢᱟᱜ ᱪᱟᱞ ᱪᱚᱞᱚᱱ ᱨᱮ ᱟᱵᱚ ᱥᱚᱱᱚᱛ ᱦᱩᱭᱩᱜ ᱡᱟᱹᱨᱩᱲ ᱠᱟᱱ ᱛᱟᱵᱚᱱᱟ᱾ ᱛᱚᱵᱮ ᱚᱱᱟ ᱵᱟᱹᱲᱤᱡᱟᱜ ᱫᱚ ᱟᱵᱚᱣᱟᱜ ᱡᱤᱭᱚᱱ ᱨᱮ ᱵᱟᱭ ᱨᱟᱡᱟ᱾ ᱡᱚᱛᱚ ᱪᱟᱞ ᱪᱚᱞᱚᱱ ᱨᱮ᱾ ᱟᱫᱚ ᱮᱠᱮᱱ ᱡᱟᱦᱟᱸᱴᱟᱜ ᱢᱤᱫᱴᱤᱡ ᱵᱮᱵᱚᱦᱟᱨ ᱨᱮ, ᱮᱠᱮᱱ ᱫᱩᱲᱩᱵ ᱛᱤᱸᱜᱩᱜ ᱨᱮ ᱥᱮ ᱠᱚᱭ ᱡᱚᱝ ᱡᱚᱠᱷᱮᱡ ᱫᱩᱲᱩᱵ ᱨᱮᱜᱮ ᱟᱢ ᱢᱤᱫᱴᱮᱡ ᱢᱚᱡᱽ ᱪᱟᱹᱞᱤ ᱪᱚᱞᱚᱱᱮᱢ ᱪᱮᱫ ᱠᱟᱜᱼᱟ, ᱟᱨ ᱵᱟᱹᱠᱤ ᱥᱚᱢᱚᱭ ᱫᱚ ᱮᱴᱟᱜ ᱮᱢ ᱨᱚᱲ ᱮᱫᱟ᱾ ᱟᱨ ᱡᱩᱫᱤ ᱠᱷᱟᱹᱞᱤ ᱮᱴᱟᱜ ᱮᱢ ᱨᱚᱲᱮᱫ ᱠᱟᱱ ᱠᱷᱟᱡ, ᱢᱮᱱᱠᱷᱟᱱ ᱠᱚᱭ ᱡᱚᱝ ᱡᱚᱠᱷᱮᱡ ᱢᱚᱡᱽ ᱛᱮ ᱵᱟᱢ ᱫᱩᱲᱩᱵ ᱠᱟᱱᱟ᱾ ᱟᱨ ᱠᱚᱭ ᱡᱚᱝ ᱡᱚᱠᱷᱮᱡ ᱢᱚᱡᱽ ᱛᱮᱢ ᱫᱩᱲᱩᱵ ᱠᱟᱱ ᱠᱷᱟᱡ, ᱤᱥᱚᱨᱟᱜ ᱠᱟᱛᱷᱟ ᱠᱚ ᱢᱚᱡᱽ ᱵᱟᱢ ᱟᱸᱡᱚᱢ ᱮᱫᱟ᱾ ᱡᱚᱛᱚᱣᱟᱜ ᱨᱮ, ᱜᱷᱟᱨᱚᱸᱡᱽ ᱨᱮ ᱡᱚᱛᱚ ᱦᱚᱲ ᱠᱚ ᱛᱩᱞᱩᱡ ᱛᱟᱦᱮᱱ ᱨᱮ, ᱜᱤᱫᱽᱨᱟᱹ ᱠᱚ ᱛᱩᱞᱩᱡ ᱛᱟᱦᱮᱱ ᱨᱮ, ᱜᱚ-ᱵᱟᱵᱟ ᱠᱚ ᱛᱩᱞᱩᱡ ᱛᱟᱦᱮᱱ ᱨᱮ, ᱜᱷᱟᱨᱚᱸᱡᱽ ᱪᱟᱞᱟᱣ ᱵᱮᱱᱟᱣ ᱨᱮ, ᱠᱚᱭ ᱡᱚᱝ ᱡᱚᱠᱷᱮᱡ, ᱠᱟᱹᱞᱤᱥᱤᱭᱟᱹ ᱨᱮ, ᱠᱟᱹᱞᱤᱥᱤᱭᱟᱹ ᱨᱮᱱ ᱟᱹᱭᱩᱨ ᱠᱚ ᱛᱩᱞᱩᱡ, ᱠᱟᱹᱞᱤᱥᱤᱭᱟᱹ ᱨᱮᱱ ᱵᱤᱥᱣᱟᱹᱥᱤ ᱠᱚ ᱛᱩᱞᱩᱡ ᱟᱹᱰᱤ ᱢᱚᱡᱽ ᱛᱮᱦᱮᱧ ᱛᱟᱦᱮᱱ ᱦᱩᱭᱩᱜᱼᱟ᱾ ᱟᱫᱚ ᱛᱮᱦᱮᱧ ᱡᱚᱛᱚ ᱚᱱᱟ ᱠᱚ ᱪᱟᱹᱞᱤ ᱪᱚᱞᱚᱱ ᱨᱮ ᱡᱩᱫᱤ ᱤᱥᱚᱨ ᱞᱮᱠᱟ ᱩᱱᱤᱭᱟᱜ ᱠᱟᱛᱷᱟᱢ ᱟᱸᱡᱚᱢ, ᱤᱥᱚᱨᱟᱜ ᱠᱟᱛᱷᱟᱢ ᱟᱸᱡᱚᱢᱮᱫ ᱠᱟᱱ ᱠᱷᱟᱡ, ᱚᱱᱠᱟᱢ ᱛᱟᱲᱟᱢᱮᱫ ᱠᱟᱱ ᱠᱷᱟᱡ, ᱛᱮᱦᱮᱧ ᱩᱱᱤ ᱤᱥᱚᱨ ᱪᱮᱫ ᱞᱮᱠᱟᱭ ᱥᱚᱱᱚᱛ ᱜᱮᱭᱟ, ᱛᱮᱦᱮᱧ ᱟᱢ ᱫᱚ ᱚᱱᱟ ᱡᱚᱛᱚᱢ ᱯᱩᱨᱟᱹᱣ ᱫᱟ, ᱩᱱᱤᱭᱟᱜ ᱦᱩᱠᱩᱢ ᱠᱚᱢ ᱯᱩᱨᱟᱹᱣ ᱫᱟ ᱡᱚᱛᱚ ᱪᱟᱹᱞ ᱪᱚᱞᱚᱱ ᱨᱮ᱾ ᱟᱨ ᱚᱱᱠᱟ ᱞᱮᱠᱟ ᱛᱮᱫᱚ ᱤᱥᱚᱨᱮ ᱠᱩᱥᱤᱜ ᱠᱟᱱᱟ᱾ ᱟᱨ ᱟᱢᱮ ᱧᱮᱞᱮᱫ ᱛᱟᱢᱟ, ᱱᱚᱣᱟ ᱫᱷᱟᱹᱨᱛᱤ ᱨᱮ ᱤᱥᱚᱨ ᱵᱟᱵᱟ ᱟᱵᱚᱭ ᱠᱩᱞ ᱠᱟᱜ ᱵᱚᱱ ᱛᱮ ᱡᱚᱛᱚ ᱜᱷᱟᱹᱲᱤᱡ ᱟᱵᱚᱣᱟᱜ ᱵᱮᱵᱚᱦᱟᱨᱮ ᱧᱮᱞ ᱫᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱦᱚᱸ ᱦᱩᱫᱤᱥ ᱢᱮ᱾ 16ᱟᱜ ᱠᱟᱹᱞᱤ ᱨᱮᱭ ᱢᱮᱱᱫᱟ, ᱮᱱᱛᱮ ᱚᱞ ᱟᱠᱟᱱᱟ, ᱥᱚᱱᱚᱛ ᱦᱩᱭᱩᱜ ᱯᱮ, ᱮᱱᱛᱮ ᱤᱧ ᱜᱤᱧ ᱥᱚᱱᱚᱛ ᱜᱮᱭᱟ᱾ ᱤᱥᱚᱨ ᱛᱮᱫ ᱜᱮ ᱢᱮᱱᱫᱟ, ᱮᱱᱛᱮ ᱥᱚᱱᱚᱛ ᱦᱩᱭᱩᱜ ᱯᱮ᱾ ᱛᱮᱦᱮᱧ ᱥᱚᱱᱚᱛ ᱦᱩᱭᱩᱜ ᱫᱚ ᱟᱹᱰᱤ ᱡᱟᱹᱨᱩᱲ ᱜᱮᱭᱟ᱾ ᱤᱥᱚᱨ ᱫᱚ ᱯᱟᱹᱯᱤ ᱦᱩᱭ ᱠᱟᱛᱮ ᱥᱮ ᱠᱟᱹᱭ ᱜᱷᱟᱹᱴᱟᱱ ᱦᱚᱲ ᱦᱩᱭ ᱠᱟᱛᱮ ᱱᱚᱣᱟ ᱫᱷᱟᱹᱨᱛᱤ ᱵᱚᱱ ᱠᱷᱮᱢᱟᱣ, ᱠᱩᱢᱵᱽᱲᱩ ᱦᱚᱲ ᱦᱩᱭ ᱠᱟᱛᱮ ᱱᱚᱣᱟ ᱫᱷᱟᱹᱨᱛᱤᱢ ᱠᱷᱮᱢᱟᱣ ᱟᱨ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱮᱭᱟ, ᱚᱱᱟ ᱤᱥᱚᱨ ᱵᱟᱭ ᱠᱩᱥᱤᱜ ᱠᱟᱱᱟ᱾ ᱵᱟᱫᱢᱟᱥ ᱦᱚᱲ ᱦᱩᱭ ᱠᱟᱛᱮ ᱛᱮᱦᱮᱧ ᱤᱥᱚᱨᱮᱢ ᱜᱩᱱ ᱢᱟᱱᱟᱣ ᱰᱚᱵᱚᱜ ᱡᱚᱦᱟᱨᱮᱭᱟ, ᱟᱨ ᱚᱱᱟ ᱤᱥᱚᱨ ᱵᱟᱭ ᱠᱩᱥᱤᱜ ᱠᱟᱱᱟ᱾ ᱛᱮᱦᱮᱧ ᱟᱭᱢᱟ ᱟᱭᱢᱟ ᱫᱟᱱᱮᱢ ᱮᱢ ᱫᱟ ᱟᱨ ᱟᱢᱨᱮ ᱵᱟᱹᱲᱤᱡ ᱵᱟᱹᱲᱤᱡ ᱦᱩᱫᱤᱥ ᱠᱚᱜᱮ ᱢᱮᱱᱟᱜᱼᱟ, ᱛᱚᱵᱮ ᱚᱱᱟ ᱠᱚ ᱤᱥᱚᱨ ᱵᱟᱭ ᱠᱩᱥᱤᱜ ᱠᱟᱱᱟ᱾ ᱢᱮᱱᱫᱟᱭ ᱡᱚᱛᱚ ᱪᱟᱹᱞᱤ ᱪᱚᱞᱚᱱ ᱨᱮ ᱤᱥᱚᱨ ᱪᱮᱫ ᱞᱮᱠᱟᱭ ᱥᱚᱱᱚᱛ ᱜᱮᱭᱟ, ᱚᱱᱠᱟ ᱛᱮᱦᱮᱧ ᱟᱢ ᱦᱚᱸ ᱥᱚᱱᱚᱛᱚᱜ ᱦᱩᱭᱩᱜ ᱛᱟᱢᱟ᱾ ᱢᱮᱱᱫᱟᱭ ᱮᱱᱛᱮ ᱤᱧ ᱜᱤᱧ ᱥᱚᱱᱚᱛ ᱜᱮᱭᱟ, ᱤᱧ ᱞᱮᱠᱟ ᱯᱮ ᱦᱩᱭᱩᱜ ᱯᱮ᱾ ᱤᱥᱚᱨ ᱟᱭᱟᱜ ᱵᱟᱨᱟᱵᱟᱨᱤ ᱨᱮ ᱟᱵᱚᱭ ᱢᱮᱱᱮᱫ ᱵᱚᱱᱟ᱾ ᱮᱱᱛᱮ ᱱᱚᱰᱮ ᱢᱤᱫᱴᱮᱡ ᱠᱟᱛᱷᱟ ᱯᱩᱥᱴᱟᱹᱜ ᱠᱟᱱᱟ, ᱤᱥᱚᱨ ᱫᱩᱞᱟᱹᱲ ᱫᱚ ᱪᱮᱫ ᱞᱮᱠᱟᱛᱮᱭ ᱥᱚᱫᱚᱨ ᱫᱟ? ᱟᱭᱟᱜ ᱩᱨᱜᱟᱹᱱ ᱢᱩᱴᱷᱟᱹᱱ ᱛᱮ ᱟᱵᱚᱭ ᱵᱮᱱᱟᱣ ᱟᱠᱟᱫ ᱵᱚᱱᱟ᱾ ᱟᱡ ᱛᱮᱦᱮᱧ ᱪᱮᱫ ᱞᱮᱠᱟ ᱢᱮᱱᱟᱭᱟ, ᱟᱡ ᱪᱮᱫ ᱞᱮᱠᱟ ᱛᱮᱦᱮᱧ ᱥᱟᱯᱷᱟ ᱥᱩᱲᱟ ᱢᱮᱱᱟᱭᱟ, ᱟᱡ ᱪᱮᱫ ᱞᱮᱠᱟ ᱢᱤᱫᱴᱮᱡ ᱢᱚᱡᱽ ᱦᱩᱫᱤᱥᱤᱡ ᱢᱮᱱᱟᱭᱟ ᱟᱵᱚ ᱞᱟᱹᱜᱤᱫ, ᱚᱱᱠᱟ ᱛᱮᱦᱮᱧ ᱟᱵᱚ ᱦᱚᱸ ᱦᱩᱭᱩᱜ ᱡᱟᱹᱨᱩᱲ ᱠᱟᱱ ᱛᱟᱵᱚᱱᱟ ᱢᱤᱫ ᱮᱴᱟᱜ ᱠᱚ ᱞᱟᱹᱜᱤᱫ ᱢᱚᱡᱽ ᱦᱩᱫᱤᱥ, ᱥᱟᱯᱷᱟ ᱥᱩᱲᱟ ᱦᱩᱫᱤᱥ᱾ ᱟᱨ ᱚᱱᱟ ᱥᱟᱯᱷᱟ ᱥᱩᱲᱟ ᱦᱩᱫᱤᱥ ᱫᱚ ᱡᱚᱛᱚ ᱠᱚ ᱞᱟᱹᱜᱤᱫ ᱦᱩᱭᱩᱜ ᱡᱟᱹᱨᱩᱲ ᱠᱟᱱᱟ᱾ ᱮᱱᱛᱮ ᱟᱡ ᱛᱮᱫ ᱜᱮᱭ ᱥᱚᱱᱚᱛ ᱜᱮᱭᱟ, ᱚᱱᱟᱛᱮ ᱩᱱᱤ ᱦᱚᱸ ᱥᱟᱱᱟᱭᱮᱫᱮ ᱠᱟᱱᱟ, ᱤᱧ ᱚᱠᱚᱭ ᱠᱚ ᱜᱩᱱ ᱢᱟᱱᱟᱣ ᱰᱚᱵᱚᱜ ᱡᱚᱦᱟᱨᱟᱹᱧ ᱠᱟᱱ, ᱩᱱᱠᱩ ᱦᱚᱸ ᱱᱚᱝᱠᱟ ᱥᱟᱯᱷᱟ ᱥᱩᱲᱟ ᱥᱚᱱᱚᱛ ᱡᱤᱭᱚᱱ ᱠᱚ ᱠᱷᱮᱢᱟᱣ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱛᱮᱦᱮᱧ ᱠᱷᱚᱡ ᱟᱢ ᱦᱚᱸ ᱡᱩᱫᱤ ᱛᱮᱦᱮᱧ ᱵᱟᱹᱲᱤᱡᱟᱜ ᱨᱮ ᱢᱮᱱᱟᱢ ᱠᱷᱟᱡ, ᱯᱟᱥᱮᱡ ᱟᱯᱮ ᱴᱷᱟᱹᱭ ᱨᱮ ᱚᱠᱟ ᱡᱟᱭᱜᱟ ᱨᱮ ᱛᱮᱦᱮᱧ ᱟᱢᱮᱢ ᱛᱟᱦᱮᱱ ᱠᱟᱱ ᱟᱨ ᱮᱴᱟᱜ ᱫᱷᱚᱨᱚᱢ ᱨᱮᱱ ᱦᱚᱲ ᱠᱚ ᱛᱩᱞᱩᱡ ᱮᱢ ᱛᱟᱦᱮᱱ ᱠᱟᱱᱟ, ᱮᱴᱟᱜ ᱵᱷᱟᱥᱟ ᱨᱚᱨᱚᱲ ᱨᱮᱱ ᱦᱚᱲ ᱠᱚ ᱛᱩᱞᱩᱡ ᱮᱢ ᱛᱟᱦᱮᱱ ᱠᱟᱱᱟ, ᱮᱴᱟᱜ ᱨᱚᱠᱚᱢ ᱪᱟᱹᱞᱤ ᱪᱚᱞᱚᱱ ᱨᱮᱱ ᱠᱚ ᱛᱩᱞᱩᱡ ᱟᱢᱮᱢ ᱛᱟᱦᱮᱱ ᱠᱟᱱᱟ, ᱚᱱᱟ ᱤᱭᱟᱹᱛᱮ ᱛᱮᱦᱮᱧ ᱥᱚᱥᱛᱚᱨ ᱠᱷᱚᱡ ᱢᱚᱡᱟᱜ ᱠᱟᱛᱷᱟ ᱠᱚ ᱪᱮᱫ ᱢᱮ ᱟᱨ ᱟᱢᱟᱜ ᱱᱚᱝᱠᱟ ᱢᱚᱡᱟᱜ ᱪᱟᱹᱞᱤ ᱪᱚᱞᱚᱱ ᱵᱮᱱᱟᱣ ᱢᱮ, ᱡᱮᱢᱚᱱ ᱩᱱᱤ ᱚᱠᱚᱭ ᱟᱢᱨᱮᱱ ᱜᱟᱛᱮ, ᱚᱠᱚᱭ ᱫᱚ ᱛᱮᱦᱮᱧ ᱤᱥᱚᱨᱟᱜ ᱠᱟᱛᱷᱟ ᱠᱚ ᱵᱟᱭ ᱵᱟᱰᱟᱭ, ᱩᱱᱤ ᱦᱚᱸ ᱛᱮᱦᱮᱧᱮ ᱵᱟᱰᱟᱭ ᱫᱟᱲᱮᱭᱟᱜ, ᱚᱱᱠᱟ ᱟᱢᱨᱮ ᱪᱟᱹᱞᱤ ᱪᱚᱞᱚᱱ, ᱚᱱᱠᱟ ᱟᱢᱨᱮ ᱥᱚᱵᱷᱟᱣ ᱠᱚ ᱦᱩᱭᱩᱜ ᱡᱟᱹᱨᱩᱲ ᱠᱟᱱᱟ᱾ ᱛᱚᱵᱮ ᱤᱥᱚᱨᱟᱜ ᱠᱟᱛᱷᱟ ᱠᱚ ᱟᱢᱮᱢ ᱯᱩᱨᱟᱹᱣ ᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱡᱩᱫᱤ ᱟᱢᱮᱢ ᱱᱚᱝᱠᱟᱭᱮᱫ ᱠᱟᱱ ᱠᱷᱟᱡ, ᱛᱚᱵᱮ ᱩᱱᱤ ᱞᱮᱠᱟᱜᱮ ᱟᱢ ᱫᱚᱢ ᱥᱚᱱᱚᱛ ᱠᱟᱱᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱟᱯᱮᱭᱟᱜ ᱵᱤᱥᱣᱟᱹᱥ ᱞᱮᱠᱟ, ᱟᱢᱟᱜ ᱵᱤᱥᱣᱟᱹᱥ ᱞᱮᱠᱟ ᱢᱟ ᱜᱚᱲᱚ ᱟᱨᱮ ᱵᱷᱚᱨ ᱯᱮ ᱢᱟ᱾ ᱤᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ ᱛᱮᱦᱮᱧ ᱥᱚᱱᱚᱛ ᱪᱮᱫᱟᱜ ᱦᱩᱭᱩᱜ ᱡᱟᱹᱨᱩᱲ ᱠᱟᱱ ᱛᱟᱵᱚᱱᱟ᱾ ᱤᱥᱚᱨᱮ ᱢᱮᱱᱫᱟ, ᱟᱡ ᱮ ᱥᱚᱱᱚᱛ ᱠᱮᱛᱮ ᱛᱮᱦᱮᱧ ᱟᱵᱚ ᱦᱚᱸ ᱥᱚᱱᱚᱛ ᱦᱩᱭᱩᱜ ᱡᱟᱹᱨᱩᱲ ᱛᱟᱵᱚᱱᱟ᱾ ᱛᱚᱵᱮ ᱱᱚᱰᱮ ᱢᱤᱫᱴᱮᱱ ᱦᱩᱫᱤᱥ ᱨᱮᱭᱟᱜ ᱠᱟᱛᱷᱟ ᱠᱟᱱᱟ, ᱛᱚᱵᱮ ᱛᱤᱱᱟᱹᱜ ᱤᱥᱚᱨ ᱫᱚᱭ ᱫᱩᱞᱟᱹᱲᱮᱫ ᱵᱚᱱ ᱠᱟᱱᱟ᱾ ᱟᱨ ᱵᱟᱠᱷᱟᱡ ᱢᱮ, ᱡᱟᱦᱟᱸᱭ ᱛᱮᱦᱮᱧ ᱫᱷᱟᱹᱨᱛᱤ ᱨᱮᱱ ᱢᱟᱱᱣᱟ ᱫᱚᱠᱚ ᱢᱮᱱᱟ, "ᱟᱨᱮ, ᱤᱧ ᱢᱟ ᱟᱹᱰᱤ ᱢᱟᱨᱟᱝ ᱦᱚᱲᱤᱧ ᱦᱩᱭ ᱠᱟᱱ, ᱤᱧ ᱞᱮᱠᱟ ᱫᱚ ᱩᱱᱤ ᱫᱚ ᱢᱟᱨᱟᱝ ᱦᱚᱲ ᱟᱞᱚᱭ ᱦᱩᱭᱩᱜ, ᱩᱱᱤ ᱫᱚ ᱨᱮᱸᱜᱮᱡ ᱜᱮᱭ ᱛᱟᱦᱮᱱ, ᱩᱱᱤ ᱫᱚ ᱵᱟᱹᱲᱤᱡ ᱜᱮ ᱚᱲᱟᱜ ᱛᱟᱦᱮᱱ ᱛᱟᱭ, ᱩᱱᱤ ᱫᱚ ᱚᱲᱮᱡᱟᱜ ᱜᱮᱭ ᱦᱚᱨᱚᱜ, ᱩᱱᱤ ᱫᱚ ᱡᱚᱛᱚ ᱥᱚᱢᱚᱭ ᱨᱮ ᱡᱚᱢ ᱵᱟᱭ ᱧᱟᱢ᱾" ᱢᱮᱱᱠᱷᱟᱱ ᱤᱥᱚᱨ ᱱᱚᱰᱮᱭ ᱢᱮᱱᱫᱟ, "ᱤᱧᱤᱧ ᱥᱚᱱᱚᱛ ᱯᱮᱭᱟ, ᱤᱧ ᱪᱮᱫ ᱞᱮᱠᱟ ᱛᱮᱦᱮᱧ ᱢᱮᱱᱟᱹᱧ, ᱛᱮᱦᱮᱧ ᱟᱯᱮ ᱦᱚᱸ ᱚᱱᱠᱟ ᱦᱩᱭᱩᱜ ᱯᱮ᱾" ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱟᱢ ᱦᱚᱸ ᱥᱟᱱᱟᱭᱮᱫ ᱢᱮ ᱠᱷᱟᱡ ᱥᱚᱱᱚᱛ ᱡᱤᱭᱚᱱᱮᱢ ᱠᱷᱮᱢᱟ, ᱛᱚᱵᱮ ᱟᱢ ᱛᱮᱦᱮᱧ ᱠᱷᱚᱡ ᱜᱮ ᱤᱥᱚᱨᱟᱜ ᱠᱟᱛᱷᱟ ᱠᱚ ᱵᱟᱰᱟᱭ ᱠᱟᱛᱮ, ᱢᱚᱱ ᱚᱱᱛᱚᱨ ᱨᱮ ᱫᱚᱦᱚ ᱠᱟᱛᱮ, ᱤᱥᱚᱨ ᱴᱷᱮᱡ ᱨᱟᱜᱽ ᱢᱮ, ᱤᱥᱚᱨ ᱴᱷᱮᱡ ᱠᱚᱭ ᱡᱚᱝ ᱢᱮ, ᱤᱥᱚᱨ ᱵᱟᱵᱟ ᱢᱟ ᱫᱟᱲᱮ ᱤᱢᱟᱹᱧ ᱢᱮ, ᱤᱥᱚᱨ ᱵᱟᱵᱟ ᱢᱤᱫᱴᱮᱡ ᱚᱱᱠᱟᱱᱟᱜ ᱢᱚᱱ ᱠᱚ ᱤᱢᱟᱹᱧ ᱢᱮ, ᱡᱮᱢᱚᱱ ᱤᱧ ᱦᱚᱸ ᱟᱢᱟᱜ ᱡᱤᱭᱚᱱ ᱞᱮᱠᱟ, ᱟᱢ ᱞᱮᱠᱟᱧ ᱥᱚᱱᱚᱛᱚᱜ ᱟᱨ ᱢᱤᱫ ᱮᱴᱟᱜ ᱠᱚ ᱤᱧ ᱴᱷᱮᱡ ᱠᱷᱚᱡ ᱚᱱᱠᱟ ᱢᱚᱡᱟᱜ ᱠᱚ ᱪᱮᱫ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱴᱤᱢ ᱠᱷᱚᱡ ᱡᱟᱣᱜᱮ ᱵᱷᱤᱰᱤᱭᱳ ᱠᱚ ᱦᱤᱡᱩᱜ ᱠᱟᱱᱟ, ᱚᱱᱟ ᱠᱚ ᱠᱷᱚᱡ ᱟᱢ ᱪᱮᱫ ᱢᱮ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱫᱷᱚᱨᱚᱢ ᱨᱮᱭᱟᱜ ᱦᱚᱨ ᱨᱮᱢᱟ ᱛᱟᱲᱟᱢ ᱞᱟᱦᱟᱜ ᱢᱮ ᱟᱨ ᱟᱢᱟᱜ ᱜᱷᱟᱨᱚᱸᱡᱽ ᱵᱟᱧᱪᱟᱣ ᱛᱟᱢ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱨᱟᱹᱥᱠᱟᱹ ᱛᱮ ᱛᱟᱦᱮᱱ ᱯᱮ ᱠᱚᱭᱡᱚᱝ ᱨᱮ, ᱟᱨ ᱤᱥᱚᱨᱟᱜ ᱠᱟᱛᱷᱟ ᱟᱸᱡᱚᱢ ᱠᱟᱛᱮ ᱡᱟᱜᱮ ᱦᱩᱫᱤᱥ ᱜᱟᱱᱰᱚᱱ ᱯᱮ ᱟᱨ ᱫᱷᱟᱹᱨᱛᱤ ᱨᱮᱭᱟᱜ ᱠᱟᱹᱢᱤ ᱠᱚᱨᱮ ᱡᱤᱛᱟᱹᱣ ᱧᱟᱢ ᱯᱮ᱾ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾